ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧ ᱥᱟᱱᱛᱟᱲᱤ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱛᱩᱢᱫᱟᱜ ᱥᱟᱰᱮ, ᱴᱟᱢᱟᱠ ᱥᱟᱰᱮ, ᱥᱟᱰᱮ ᱞᱤᱯᱩᱨ ᱯᱟᱭᱜᱚᱢ, ᱟᱨᱚ ᱥᱟᱰᱮ ᱰᱷᱟᱠ ᱰᱷᱳᱞ, ᱤᱞᱟᱹᱧ ᱢᱚᱱᱮ ᱨᱚᱢᱚᱛᱚᱱ᱾ ᱟᱨᱚ ᱥᱟᱰᱮ ᱰᱷᱟᱠ ᱰᱷᱳᱞ, ᱤᱞᱟᱹᱧ ᱢᱚᱱᱮ ᱨᱚᱢᱚᱛᱚᱱ᱾ ᱤᱞᱟᱹᱧ ᱢᱤᱱᱚᱛᱤ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱤᱱᱚᱛᱤ ᱥᱚᱨᱮᱱ ᱟᱨ ᱥᱚᱠᱩᱱᱛᱚᱞᱟ ᱥᱚᱨᱮᱱ᱾ ᱟᱠᱟᱥᱵᱟᱱᱤ ᱠᱳᱞᱠᱟᱛᱟ᱾ ᱟᱨ ᱢᱤᱫ ᱜᱷᱟᱹᱲᱤ ᱠᱷᱟᱱ ᱜᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟ, ᱟᱛᱳ ᱰᱤᱦᱟᱹᱛ ᱠᱚᱨᱮᱱᱟᱜ ᱩᱛᱱᱟᱹᱣ ᱛᱟᱞᱟ ᱛᱮᱜᱮ ᱵᱷᱟᱨᱚᱛ ᱨᱮᱭᱟᱜ ᱩᱛᱱᱟᱹᱣ ᱦᱩᱭ ᱫᱟᱲᱮᱭᱟᱜᱼᱟ᱾ ᱛᱮᱦᱮᱧ ᱱᱟᱣᱟ ᱫᱤᱞᱞᱤ ᱨᱮ ᱥᱟᱯᱲᱟᱣ ᱜᱨᱟᱢᱤᱱ ᱵᱷᱟᱨᱚᱛ ᱢᱚᱦᱳᱛᱥᱚᱵ 2025 ᱯᱚᱨᱚᱵᱽ ᱨᱮᱭᱟᱜ ᱩᱰᱷᱟᱹᱣ ᱠᱟᱛᱮ ᱢᱟᱱᱚᱛᱟᱱ ᱢᱳᱫᱤ ᱫᱚ ᱫᱤᱥᱚᱢ ᱡᱟᱠᱟᱛ ᱨᱮᱭᱟᱜ ᱟᱛᱳ ᱴᱚᱞᱟ ᱠᱚᱨᱮᱱ ᱢᱟᱹᱱᱢᱤᱭᱟᱜ ᱩᱛᱱᱟᱹᱣ ᱟᱨ ᱚᱸᱰᱮᱱ ᱢᱟᱹᱱᱢᱤ ᱠᱚ ᱟᱭᱢᱟ ᱥᱩᱡᱳᱜᱽ ᱮᱢ ᱛᱟᱞᱟᱛᱮ ᱢᱤᱫ ᱞᱟᱦᱟᱱᱛᱤᱭᱟᱱᱟᱜ ᱛᱟᱞᱢᱟ ᱵᱮᱨᱮᱫ ᱞᱟᱹᱜᱤᱫ ᱮ ᱫᱳᱫᱮᱞᱟᱣ ᱟᱠᱟᱫᱟ᱾ ᱜᱨᱟᱢᱤᱱ ᱵᱷᱟᱨᱚᱛ ᱢᱚᱦᱳᱛᱥᱚᱵ ᱯᱚᱨᱚᱵᱽ ᱨᱮᱭᱟᱜ ᱩᱰᱷᱟᱹᱣ ᱠᱟᱛᱮ ᱢᱟᱱᱚᱛᱟᱱ ᱱᱚᱨᱮᱱᱫᱨᱚ ᱢᱳᱫᱤ ᱫᱚ ᱟᱨᱦᱚᱸᱭ ᱢᱮᱱ ᱟᱠᱟᱫᱟ ᱡᱮ 2014 ᱥᱟᱞ ᱠᱷᱚᱱ ᱠᱮᱱᱫᱨᱚ ᱥᱚᱨᱠᱟᱨ ᱫᱚ ᱞᱮᱛᱟᱲ ᱟᱛᱳ ᱴᱚᱞᱟ ᱨᱮᱱ ᱢᱟᱹᱱᱢᱤ ᱥᱮᱵᱟ ᱟᱠᱚ ᱠᱟᱱᱟ ᱟᱨ ᱚᱱᱟ ᱞᱮᱠᱟᱛᱮ ᱯᱨᱚᱫᱷᱟᱱ ᱢᱚᱱᱛᱨᱤ ᱠᱤᱥᱟᱱ ᱥᱚᱢᱢᱟᱱ ᱱᱤᱫᱷᱤ ᱯᱟᱱᱛᱷᱟ ᱛᱟᱞᱟᱛᱮ ᱱᱤᱛ ᱦᱟᱹᱵᱤᱡ ᱫᱤᱥᱚᱢ ᱡᱟᱠᱟᱛ ᱨᱮᱱ ᱪᱟᱹᱥᱤ ᱠᱚ ᱵᱟᱠᱷᱨᱟ 3 ᱞᱟᱠᱷ ᱠᱟᱨᱳᱲ ᱴᱟᱠᱟ ᱮᱢ ᱪᱟᱞ ᱟᱠᱟᱱᱟ᱾ ᱱᱤᱭᱟᱹ ᱥᱟᱶ ᱥᱟᱶ ᱟᱛᱳ ᱴᱚᱞᱟ ᱨᱮᱱ ᱢᱟᱹᱱᱢᱤ ᱠᱚ ᱫᱤᱥᱟᱹᱛᱮ ᱯᱨᱚᱫᱷᱟᱱ ᱢᱚᱱᱛᱨᱤ ᱟᱵᱟᱥ ᱡᱳᱡᱚᱱᱟ, ᱡᱚᱞ ᱡᱤᱵᱚᱱ ᱢᱤᱥᱚᱱ, ᱟᱭᱩᱥᱢᱟᱱ ᱟᱨᱳᱜᱽᱜᱚ ᱢᱚᱱᱫᱤᱨ ᱠᱟᱹᱢᱤ ᱦᱚᱨᱟ ᱛᱟᱞᱟᱛᱮ ᱱᱟᱯᱟᱭ ᱦᱚᱲᱢᱚ ᱥᱟᱶᱟᱨ ᱪᱤᱠᱤᱛᱥᱟ ᱯᱟᱱᱛᱷᱟ, ᱴᱮᱞᱤᱢᱮᱰᱤᱥᱤᱱ ᱞᱮᱠᱟᱱᱟᱜ ᱯᱟᱱᱛᱷᱟ ᱠᱚ ᱨᱮᱭᱟᱜ ᱠᱟᱛᱷᱟ ᱦᱚᱸ ᱢᱟᱨᱟᱝ ᱢᱚᱱᱛᱨᱤ ᱫᱚᱭ ᱢᱮᱱ ᱛᱚᱨᱟᱣ ᱟᱠᱟᱫᱟ᱾ ᱠᱮᱱᱫᱨᱤᱭᱚ ᱥᱮᱪᱮᱫ ᱰᱤᱯᱟᱹᱲ ᱨᱤᱱᱤᱡ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱ ᱮ ᱢᱮᱱ ᱟᱠᱟᱫᱟ, ᱫᱤᱥᱚᱢ ᱨᱮᱭᱟᱜ ᱥᱮᱪᱮᱫ ᱟᱱᱟᱜ ᱯᱚᱨᱤᱠᱟᱴᱷᱟᱢᱳ ᱩᱛᱱᱟᱹᱣ ᱫᱤᱥᱟᱹ ᱠᱮᱱᱫᱨᱚ ᱥᱚᱨᱠᱟᱨ ᱫᱚ ᱱᱚᱣᱟ ᱵᱟᱠᱷᱨᱟ ᱟᱨᱦᱚᱸ ᱡᱟᱹᱥᱛᱤ ᱠᱟᱹᱣᱰᱤ ᱵᱚᱨᱟᱫᱽᱫᱚᱭ ᱞᱟᱹᱜᱤᱫᱚᱜ ᱠᱟᱱᱟ᱾ ᱛᱮᱦᱮᱧ ᱫᱤᱞᱞᱤ ᱡᱮᱜᱮᱛ ᱵᱤᱨᱫᱟᱹᱜᱟᱲ ᱨᱮ ᱥᱟᱯᱲᱟᱣ ᱢᱤᱫ ᱟᱠᱷᱲᱟ ᱨᱮᱭᱟᱜ ᱩᱰᱷᱟᱹᱣ ᱠᱟᱛᱮ ᱢᱟᱱᱚᱛᱟᱱ ᱫᱷᱚᱨᱢᱮᱱᱫᱨᱚ ᱯᱨᱚᱫᱷᱟᱱ ᱫᱚ ᱞᱮᱠᱪᱟᱨ ᱮ ᱮᱢᱮᱫ ᱠᱟᱱ ᱛᱟᱦᱮᱸ ᱠᱟᱱᱟ᱾ ᱚᱸᱰᱮᱱᱟᱜ ᱟᱠᱷᱲᱟ ᱛᱟᱞᱟᱛᱮ ᱢᱟᱱᱚᱛᱟᱱ ᱯᱨᱚᱫᱷᱟᱱ ᱫᱚ ᱥᱚᱥᱚᱠᱛᱚ ᱵᱮᱴᱤ ᱟᱨ ᱤ-ᱫᱨᱤᱥᱴᱤ ᱱᱚᱣᱟ ᱠᱤᱱ ᱵᱟᱨ ᱜᱚᱴᱟᱝ ᱯᱟᱱᱛᱷᱟ ᱨᱮᱭᱟᱜ ᱩᱰᱷᱟᱹᱣ ᱠᱟᱛᱮ ᱮᱸᱜᱟᱛ ᱟᱯᱟᱛ ᱨᱮᱱ ᱢᱤᱫᱴᱟᱝ ᱥᱩᱢᱩᱝᱟᱱ ᱠᱩᱲᱤ ᱜᱤᱫᱽᱨᱟᱹ ᱟᱨ ᱢᱮᱫ ᱛᱮ ᱵᱟᱝ ᱠᱚ ᱧᱮᱧᱮᱞ ᱱᱚᱝᱠᱟᱱ ᱯᱟᱹᱴᱷᱩᱣᱟᱹ ᱠᱚᱣᱟᱜ ᱛᱤᱨᱮ ᱞᱮᱯᱴᱚᱯ ᱟᱨ ᱴᱮᱵᱞᱮᱴ ᱠᱚᱢᱯᱤᱭᱩᱴᱟᱨ ᱮ ᱮᱢ ᱪᱟᱞ ᱵᱮᱜᱚᱨ ᱫᱤᱞᱞᱤ ᱡᱮᱜᱮᱛ ᱵᱤᱨᱫᱟᱹᱜᱟᱲ ᱠᱷᱚᱱ ᱮᱢᱵᱩᱞᱮᱱᱥ ᱯᱚᱨᱤᱥᱮᱵᱟ ᱯᱟᱱᱛᱷᱟ ᱨᱮᱭᱟᱜ ᱦᱚᱸᱭ ᱩᱰᱷᱟᱹᱣ ᱥᱟᱹᱜᱩᱱ ᱟᱠᱟᱫᱟ᱾ ᱠᱮᱱᱫᱨᱤᱭᱚ ᱞᱩᱜᱽᱲᱤ ᱰᱤᱯᱟᱹᱲ ᱨᱤᱱᱤᱡ ᱢᱚᱱᱛᱨᱤ ᱢᱟᱱᱚᱛᱟᱱ ᱜᱤᱨᱤᱨᱟᱡᱽ ᱥᱤᱝ ᱛᱮᱦᱮᱧ ᱱᱚᱫᱤᱭᱟ ᱡᱮᱞᱟ ᱯᱷᱩᱞᱤᱭᱟᱹ ᱨᱮ ᱦᱮᱱᱟᱜ Indian Institute of Handloom Technology ᱨᱮ ᱱᱟᱣᱟᱱ ᱢᱤᱫ ᱵᱤᱞᱰᱤᱝ ᱨᱮᱭᱟᱜ ᱮ ᱩᱰᱷᱟᱹᱣ ᱥᱟᱹᱜᱩᱱ ᱟᱠᱟᱫᱟ᱾ ᱚᱸᱰᱮ ᱢᱟᱱᱚᱛᱟᱱ ᱜᱤᱨᱤᱨᱟᱡᱽ ᱥᱤᱝ ᱫᱚ ᱮᱠ ᱯᱮᱲ ᱢᱟ ᱠᱮ ᱱᱟᱢ ᱠᱟᱹᱢᱤ ᱦᱚᱨᱟ ᱫᱤᱥᱟᱹᱛᱮ ᱚᱸᱰᱮ ᱢᱤᱫᱴᱟᱝ ᱯᱚᱦᱟ ᱠᱟᱫᱟᱢ ᱫᱟᱨᱮ ᱨᱚᱦᱚᱭ ᱠᱟᱛᱮ ᱚᱸᱰᱮᱱ ᱯᱟᱹᱴᱷᱩᱣᱟᱹ ᱠᱚ ᱟᱨ ᱠᱟᱹᱢᱤᱭᱟᱹ ᱠᱚ ᱥᱟᱞᱟᱜ ᱦᱚᱸᱭ ᱜᱟᱞᱢᱟᱨᱟᱣ ᱟᱠᱟᱫᱟ᱾ ᱚᱸᱰᱮ ᱟᱡᱟᱜ ᱞᱮᱠᱪᱟᱨ ᱨᱮ ᱜᱤᱨᱤᱨᱟᱡᱽ ᱥᱤᱝ ᱫᱚ ᱯᱚᱪᱷᱤᱢ ᱵᱟᱝᱞᱟ ᱯᱚᱱᱚᱛ ᱛᱤᱥ ᱨᱮᱦᱚᱸ ᱵᱟᱝᱞᱟ ᱫᱤᱥᱚᱢ ᱞᱮᱠᱟᱛᱮ ᱠᱮᱱᱫᱨᱚ ᱥᱚᱨᱠᱟᱨ ᱵᱟᱝ ᱮ ᱟᱹᱨᱩ ᱦᱚᱪᱚᱣᱟᱜᱼᱟ ᱢᱮᱱᱛᱮ ᱦᱩᱸᱥᱤᱭᱟᱹᱨ ᱠᱟᱛᱮ ᱢᱮᱱ ᱟᱠᱟᱫᱟ᱾ ᱟᱨ ᱚᱱᱟ ᱥᱟᱶ ᱥᱟᱶ ᱱᱚᱣᱟ ᱯᱚᱱᱚᱛ ᱨᱮ NRC ᱟᱨ CAA ᱞᱮᱠᱟᱱᱟᱜ ᱯᱟᱱᱛᱷᱟ ᱮᱛᱚᱦᱚᱵ ᱞᱟᱹᱜᱤᱫ ᱢᱟᱹᱱᱢᱤ ᱠᱚ ᱪᱮᱛᱟᱣ ᱛᱟᱦᱮᱸ ᱨᱮᱭᱟᱜ ᱠᱟᱛᱷᱟ ᱦᱚᱸ ᱩᱱᱤ ᱫᱚᱭ ᱢᱮᱱ ᱟᱠᱟᱫᱟ᱾ ᱛᱮᱦᱮᱧ ᱯᱷᱩᱞᱤᱭᱟᱹ ᱨᱮᱭᱟᱜ Indian Institute of Handloom Technology ᱨᱮ ᱥᱟᱯᱲᱟᱣ ᱟᱠᱟᱱ ᱚᱱᱟ ᱟᱠᱷᱲᱟ ᱨᱮ ᱨᱟᱱᱟᱜᱷᱟᱴ ᱨᱤᱱᱤᱡ MP Jagannath ᱥᱚᱨᱠᱟᱨ, ᱵᱤᱫᱷᱟᱱ ᱥᱚᱵᱷᱟ ᱨᱤᱱᱤᱡ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ, MLA ᱚᱥᱤᱢ ᱠᱩᱢᱟᱨ ᱵᱤᱥᱥᱟᱥ ᱮᱢᱟᱱ ᱥᱮᱴᱮᱨ ᱠᱚ ᱛᱟᱦᱮᱸ ᱠᱟᱱᱟ᱾ ᱵᱷᱟᱨᱚᱛ ᱵᱟᱝᱞᱟ ᱫᱤᱥᱚᱢ ᱛᱟᱞᱟᱨᱮ ᱥᱟᱹᱜᱟᱹᱭᱟᱱᱟᱜ ᱮᱴᱠᱮᱴᱚᱬᱮ ᱢᱩᱫᱽ ᱨᱮᱜᱮ ᱜᱟᱯᱟ ᱵᱚᱝᱜᱚ ᱥᱟᱹᱢᱩᱫᱽ ᱨᱮ ᱵᱷᱟᱨᱚᱛ ᱟᱨ ᱵᱟᱝᱞᱟ ᱫᱤᱥᱚᱢ ᱨᱮ ᱟᱴᱚᱠ ᱢᱮᱱᱟᱜ ᱟᱠᱟᱫ ᱠᱚ ᱫᱮᱱᱮ ᱵᱟᱱᱟᱨ ᱫᱤᱥᱚᱢ ᱨᱮᱱ ᱜᱮ ᱦᱟᱹᱠᱩ ᱡᱤᱵᱤᱭᱟᱹ ᱠᱚ ᱪᱷᱟᱹᱲ ᱛᱟᱞᱟᱛᱮ ᱟᱯᱲᱮ ᱟᱯᱲᱮ ᱫᱤᱥᱚᱢ ᱛᱮᱠᱚ ᱨᱩᱣᱟᱹᱲᱚᱜᱼᱟ᱾ ᱵᱷᱟᱨᱚᱛ ᱠᱷᱚᱱ 90 ᱡᱚᱱᱟ ᱦᱟᱹᱠᱩ ᱡᱤᱵᱤᱭᱟᱹ ᱫᱚ ᱟᱠᱚᱣᱟᱜ ᱵᱟᱝᱞᱟ ᱫᱤᱥᱚᱢ ᱛᱮ ᱟᱨ 95 ᱡᱚᱱᱟ ᱦᱟᱹᱠᱩ ᱡᱤᱵᱤᱭᱟᱹ ᱫᱚ ᱵᱷᱟᱨᱚᱛ ᱫᱤᱥᱚᱢ ᱛᱮᱠᱚ ᱨᱩᱣᱟᱹᱲᱟ᱾ ᱵᱷᱟᱨᱚᱛ ᱨᱮᱱ ᱵᱟᱝᱞᱟ ᱫᱤᱥᱚᱢ ᱦᱚᱛᱮᱛᱮ ᱟᱴᱚᱠ ᱠᱚ ᱛᱟᱦᱮᱸ ᱠᱟᱱ ᱡᱟᱹᱥᱛᱤ ᱠᱟᱭᱛᱮ ᱦᱟᱹᱠᱩ ᱡᱤᱵᱤᱭᱟᱹ ᱠᱚᱣᱟᱜ ᱚᱲᱟᱜ ᱜᱮ ᱠᱟᱠᱫᱤᱯ ᱟᱨ ᱱᱟᱢᱠᱷᱟᱱᱟ ᱴᱚᱴᱷᱟ ᱨᱮ᱾ ᱥᱟᱥᱚᱱ ᱛᱟᱹᱨᱤ ᱨᱮᱭᱟᱜ ᱰᱚᱜᱚᱨ ᱞᱮᱠᱟᱛᱮ ᱢᱮᱭᱟᱝ ᱚᱛᱮ ᱢᱟᱦᱟ ᱦᱤᱞᱳᱜ ᱜᱚᱝᱜᱟ ᱥᱟᱜᱚᱨ ᱨᱮ ᱵᱷᱟᱨᱚᱛ ᱨᱮᱱ ᱦᱟᱹᱠᱩ ᱡᱤᱵᱤᱭᱟᱹ ᱫᱚᱠᱚ ᱟᱹᱜᱩ ᱥᱮᱴᱮᱨ ᱠᱚᱣᱟ ᱟᱨ ᱩᱱ ᱚᱠᱛᱚ ᱚᱸᱰᱮ ᱯᱚᱱᱚᱛ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱥᱮᱴᱮᱨ ᱛᱟᱦᱮᱱᱟ ᱢᱮᱱᱛᱮ ᱵᱟᱰᱟᱭ ᱟᱠᱟᱱᱟ᱾ ᱯᱟᱥᱯᱳᱨᱴ ᱡᱟᱹᱞᱤᱭᱟᱹᱛᱤ ᱜᱷᱚᱴᱚᱱ ᱨᱮ ᱯᱩᱞᱤᱥ ᱨᱤᱱᱤᱡ ᱢᱟᱨᱮᱱ SI Abdul ᱦᱟᱭ ᱦᱚᱞᱟ ᱧᱤᱫᱟᱹ ᱚᱥᱳᱠᱱᱚᱜᱚᱨ ᱟᱨ ᱦᱟᱣᱲᱟ ᱛᱷᱟᱱᱟ ᱨᱮᱱ ᱯᱩᱞᱤᱥ ᱦᱚᱛᱮ ᱛᱮᱠᱚ ᱮᱨᱮᱥᱴ ᱟᱠᱟᱫᱮᱭᱟ᱾ ᱯᱩᱞᱤᱥ ᱨᱤᱱᱤᱡ ᱱᱩᱭ ᱢᱟᱨᱮᱱ SI Abdul ᱦᱟᱭ ᱫᱚ ᱠᱳᱞᱠᱟᱛᱟ ᱯᱩᱞᱤᱥᱟᱜ ᱯᱟᱥᱯᱳᱨᱴ ᱵᱤᱵᱷᱟᱜᱽ ᱨᱮ ᱠᱟᱹᱢᱤᱭᱟᱹ ᱞᱮᱠᱟᱛᱮᱭ ᱛᱟᱦᱮᱸ ᱠᱟᱱᱟ᱾ ᱮᱨᱮᱥᱴ ᱟᱠᱟᱫᱮ ᱟᱵᱫᱩᱞ ᱦᱟᱭ ᱫᱚ ᱛᱮᱦᱮᱧ ᱜᱮ ᱟᱞᱤᱯᱩᱨ ᱠᱳᱨᱴ ᱨᱮᱠᱚ ᱥᱟᱢᱟᱝ ᱞᱮᱫᱮ ᱨᱮ ᱵᱤᱪᱟᱹᱨᱤᱭᱟᱹ ᱫᱚ ᱩᱱᱤ ᱫᱟᱨᱟᱠᱟᱱ 18 ᱡᱟᱱᱩᱣᱟᱨᱤ ᱦᱟᱹᱵᱤᱡ ᱡᱤᱦᱚᱞ ᱦᱮᱯᱟᱡᱚᱛ ᱨᱮ ᱫᱚᱦᱚ ᱨᱮᱭᱟᱜ ᱦᱩᱠᱩᱢᱮ ᱮᱢ ᱟᱠᱟᱫᱟ᱾ ᱯᱟᱥᱯᱳᱨᱴ ᱡᱟᱹᱞᱤᱭᱟᱹᱛᱤ ᱜᱷᱚᱴᱚᱱ ᱨᱮ ᱱᱤᱛ ᱦᱟᱹᱵᱤᱡ ᱞᱮᱠᱷᱟ ᱢᱳᱴ 11 ᱡᱚᱱᱟ ᱠᱚ ᱮᱨᱮᱥᱴ ᱠᱮᱫ ᱠᱚᱣᱟ᱾ ᱱᱚᱣᱟ ᱡᱟᱞ ᱯᱟᱥᱯᱳᱨᱴ ᱵᱮᱱᱟᱣ ᱠᱟᱹᱢᱤ ᱨᱮ ᱟᱨᱦᱚᱸ ᱠᱤᱪᱷᱩ ᱜᱟᱱ ᱯᱩᱞᱤᱥ ᱠᱟᱹᱢᱤᱭᱟᱹ ᱡᱚᱯᱲᱟᱣ ᱠᱚ ᱛᱟᱦᱮᱸ ᱫᱟᱲᱮᱭᱟᱜᱼᱟ ᱢᱮᱱᱛᱮ ᱦᱚᱸ ᱜᱳᱭᱮᱱᱫᱟ ᱯᱩᱞᱤᱥ ᱦᱚᱛᱮ ᱛᱮᱠᱚ ᱦᱤᱸᱫᱤᱡᱮᱫ ᱠᱟᱱᱟ᱾ ᱥᱚᱨᱠᱟᱨᱤ ᱢᱮᱰᱤᱠᱮᱞ ᱠᱚᱞᱮᱡᱽ ᱟᱨ ᱦᱟᱥᱯᱟᱛᱟᱞ ᱠᱚ ᱵᱮᱜᱚᱨ ᱡᱩᱫᱟᱹ ᱡᱩᱫᱟᱹ ᱦᱟᱥᱯᱟᱛᱟᱞ ᱨᱮ ᱠᱟᱹᱢᱤ ᱠᱟᱱ ᱰᱟᱠᱛᱟᱨ ᱠᱚᱣᱟᱜ ᱯᱨᱟᱭᱵᱷᱮᱴ ᱞᱮᱠᱟᱛᱮ ᱨᱳᱜᱤ ᱧᱮᱞ ᱠᱚ ᱨᱮᱭᱟᱜ ᱚᱠᱛᱚ ᱥᱤᱢᱟᱹ ᱯᱚᱱᱚᱛ ᱥᱚᱨᱠᱟᱨ ᱫᱚᱭ ᱛᱚᱞ ᱜᱚᱴᱟ ᱟᱠᱟᱫ ᱠᱚᱣᱟ᱾ ᱥᱟᱥᱛᱷᱚ ᱵᱷᱚᱵᱚᱱ ᱯᱟᱦᱴᱟ ᱠᱷᱚᱱ ᱩᱪᱷᱟᱹᱱ ᱢᱤᱫ ᱧᱮᱛᱮᱞ ᱥᱮ ᱱᱳᱴᱤᱥ ᱨᱮ ᱢᱮᱱ ᱟᱠᱟᱱᱟ ᱡᱮ ᱵᱟᱹᱥᱭᱟᱹᱢ 9 ᱴᱟᱲᱟᱝ ᱠᱷᱚᱱ ᱛᱟᱨᱟᱥᱤᱧ 4 ᱴᱟᱲᱟᱝ ᱦᱟᱹᱵᱤᱡ ᱥᱚᱨᱠᱟᱨᱤ ᱰᱟᱠᱛᱟᱨ ᱠᱚᱫᱚ ᱯᱨᱟᱭᱵᱷᱮᱴ ᱪᱮᱢᱵᱟᱨ ᱨᱮ ᱨᱳᱜᱤ ᱵᱟᱝ ᱠᱚ ᱧᱮᱞ ᱫᱟᱲᱮᱭᱟᱠᱚᱣᱟ᱾ ᱢᱟᱞᱫᱟ ᱨᱤᱱᱤᱡ ᱛᱨᱤᱱᱚᱢᱩᱞ ᱠᱚᱝᱜᱨᱮᱥ ᱞᱤᱰᱟᱨ ᱵᱟᱵᱞᱟ ᱥᱚᱨᱠᱟᱨ ᱜᱚᱡᱮ ᱜᱷᱚᱴᱚᱱ ᱨᱮ ᱯᱩᱞᱤᱥ ᱫᱚ ᱟᱨᱦᱚᱸ ᱵᱟᱨ ᱡᱚᱱᱟ ᱠᱚ ᱮᱨᱮᱥᱴ ᱠᱮᱫ ᱠᱤᱱᱟ᱾ ᱯᱩᱞᱤᱥ ᱯᱟᱦᱴᱟ ᱠᱷᱚᱱ ᱥᱚᱫᱚᱨ ᱟᱠᱟᱱᱟ, ᱮᱨᱮᱥᱴ ᱟᱠᱟᱫ ᱠᱤᱱ ᱚᱵᱷᱤᱡᱤᱛ ᱜᱷᱳᱥ ᱟᱨ ᱚᱢᱤᱛ ᱨᱚᱡᱚᱠ ᱵᱟᱱᱟ ᱦᱚᱲ ᱜᱮ ᱢᱟᱞᱫᱟ ᱥᱚᱦᱚᱨ ᱮᱞᱟᱠᱟ ᱨᱮᱱ ᱵᱟᱥᱤᱱᱫᱟ ᱠᱟᱱᱟ ᱠᱤᱱ᱾ ᱮᱨᱮᱥᱴ ᱟᱠᱟᱫ ᱠᱤᱱ ᱱᱩᱠᱤᱱ ᱵᱟᱱᱟ ᱦᱚᱲ ᱜᱮ ᱛᱮᱦᱮᱧ ᱢᱟᱞᱫᱟ ᱡᱮᱞᱟ ᱟᱫᱟᱞᱚᱛ ᱨᱮᱠᱚ ᱥᱟᱢᱟᱝ ᱟᱠᱟᱫ ᱠᱤᱱᱟ᱾ ᱚᱥᱴᱨᱮᱞᱤᱭᱟ ᱫᱤᱥᱚᱢ ᱥᱤᱰᱱᱤ ᱨᱮ ᱥᱟᱯᱲᱟᱣ ᱟᱠᱟᱱ ᱵᱷᱟᱨᱚᱛ ᱚᱥᱴᱨᱮᱞᱤᱭᱟ ᱛᱟᱞᱟᱨᱮ ᱱᱟᱜ ᱵᱚᱨᱰᱟᱨ ᱜᱟᱣᱟᱥᱠᱟᱨ ᱴᱨᱚᱯᱷᱤ ᱢᱚᱬᱮᱭᱟᱱᱟᱜ ᱠᱨᱤᱠᱮᱴ ᱴᱮᱥᱴ ᱢᱮᱪ ᱨᱮᱭᱟᱜ ᱫᱚᱥᱟᱨ ᱢᱟᱦᱟ ᱨᱮ ᱵᱷᱟᱨᱚᱛ ᱫᱚ ᱚᱥᱴᱨᱮᱞᱤᱭᱟ ᱵᱤᱨᱩᱫᱽ ᱨᱮ 145 ᱨᱟᱱ ᱦᱩᱴᱟᱹᱣ ᱠᱟᱛᱮᱭ ᱢᱟᱲᱟᱝ ᱟᱠᱟᱱᱟ᱾ ᱱᱤᱭᱟᱹ ᱢᱟᱲᱟᱝ ᱚᱥᱴᱨᱮᱞᱤᱭᱟ ᱫᱚ ᱯᱳᱭᱞᱳ ᱤᱱᱤᱝᱥ 181 ᱨᱟᱱ ᱨᱮ ᱢᱩᱪᱟᱹᱫ ᱟᱠᱟᱱᱟ᱾ ᱚᱥᱴᱨᱮᱞᱤᱭᱟ ᱨᱤᱱᱤᱡ ᱵᱮ ᱳᱭᱮᱵᱥᱴᱟᱨ 57, ᱥᱴᱤᱵᱷ ᱥᱢᱤᱛᱷ 33 ᱨᱟᱱ ᱠᱤᱱ ᱦᱩᱴᱟᱹᱣ ᱟᱠᱟᱫᱟ᱾ ᱵᱷᱟᱨᱚᱛ ᱯᱟᱦᱴᱟ ᱠᱷᱚᱱ ᱢᱚᱦᱚᱢᱢᱚᱫᱽ ᱥᱤᱨᱟᱡᱽ, ᱯᱨᱚᱥᱤᱫᱽ ᱠᱨᱤᱥᱱᱟ ᱯᱮ ᱜᱚᱴᱟᱝ ᱠᱟᱛᱮ ᱟᱨ ᱠᱮᱯᱴᱮᱱ ᱡᱚᱥᱯᱨᱤᱛ ᱵᱩᱢᱨᱟ ᱟᱨ ᱱᱤᱛᱤᱥ ᱠᱩᱢᱟᱨ ᱨᱮᱰᱰᱤ ᱵᱟᱨᱭᱟ ᱠᱟᱛᱮ ᱩᱭᱠᱮᱴ ᱠᱚ ᱦᱟᱢᱮᱴ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱱᱤᱛ ᱫᱚ ᱟᱸᱡᱚᱢ ᱯᱮ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ᱾ ᱥᱮᱨᱮᱧ ᱨᱮᱫᱚ ᱯᱟᱣᱞᱩᱥ ᱦᱟᱸᱥᱫᱟ ᱟᱨ ᱨᱮᱡᱤᱱᱟ ᱦᱟᱸᱥᱫᱟ᱾ ᱥᱟᱹᱨᱤ ᱰᱮᱵᱷᱤᱰ ᱵᱟᱥᱠᱮ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱟᱣᱞᱩᱥ ᱦᱟᱸᱥᱫᱟ ᱟᱨ ᱨᱮᱡᱤᱱᱟ ᱦᱟᱸᱥᱫᱟ᱾ ᱱᱤᱛ ᱫᱚ ᱡᱩᱣᱟᱹᱱ ᱠᱚᱣᱟᱜ ᱦᱤᱸᱥ ᱨᱮ ᱟᱸᱡᱚᱢ ᱯᱮ ᱚᱝᱠᱤᱛᱟ ᱦᱮᱢᱵᱽᱨᱚᱢᱟᱜ ᱛᱷᱩᱛᱤ᱾ ᱥᱟᱛᱟᱢ ᱫᱚ ᱢᱟᱨᱟᱝ ᱠᱚ ᱢᱟᱹᱱ ᱮᱢᱟ ᱠᱚ ᱵᱟᱵᱚᱫ ᱛᱮ ᱤᱧᱟᱹᱜ ᱦᱩᱫᱤᱥ᱾ ᱤᱧᱟᱹᱜ ᱵᱟᱰᱟᱭ ᱛᱮ ᱟᱯᱱᱟᱨ ᱠᱷᱚᱱ ᱢᱟᱨᱟᱝ ᱦᱚᱲ ᱠᱚ ᱪᱮᱫ ᱞᱮᱠᱟ ᱵᱚᱱ ᱢᱟᱹᱱ ᱥᱚᱢᱢᱟᱱ ᱠᱚᱣᱟ᱾ ᱥᱤᱥᱤᱨᱡᱚᱱᱤᱭᱟᱹ ᱥᱤᱨᱡᱚᱱ ᱞᱮᱠᱟᱛᱮ ᱱᱚᱣᱟ ᱞᱮᱞᱮᱸᱜᱮᱡ ᱫᱷᱩᱲᱤ ᱫᱷᱟᱹᱨᱛᱤ ᱚᱜᱚᱢ ᱫᱚᱨᱭᱟᱭ ᱥᱤᱨᱡᱚᱱ ᱞᱮᱫᱟ᱾ ᱱᱚᱣᱟ ᱫᱷᱩᱲᱤ ᱫᱷᱟᱹᱨᱛᱤ ᱛᱮᱸᱜᱮᱱ ᱛᱟᱭᱚᱢ ᱴᱷᱟᱹᱠᱩᱨ ᱴᱷᱟᱹᱠᱨᱟᱹᱱ ᱠᱚ ᱫᱷᱟᱹᱨᱛᱤ ᱯᱩᱨᱤ ᱥᱟᱡᱟᱣ ᱞᱟᱹᱜᱤᱫ ᱱᱟᱱᱟ ᱦᱩᱱᱟᱹᱨ ᱫᱟᱨᱮ ᱱᱟᱹᱲᱤ, ᱡᱤᱵᱽ ᱡᱤᱭᱟᱹᱞᱤ, ᱡᱤᱱᱛᱤ ᱯᱤᱯᱤᱲᱤ, ᱜᱟᱰᱟ ᱢᱩᱰᱩ ᱮᱢᱟᱱ ᱠᱚ ᱥᱤᱨᱡᱚᱱ ᱠᱮᱫᱟ᱾ ᱚᱱᱟ ᱥᱟᱶᱛᱮ ᱦᱟᱸᱥ ᱦᱟᱸᱥᱞᱤ ᱵᱤᱞᱤ ᱠᱷᱚᱱ ᱵᱟᱨᱭᱟ ᱢᱟᱹᱱᱢᱤ ᱠᱤᱱ ᱥᱤᱨᱡᱚᱱ ᱮᱱᱟ᱾ ᱱᱚᱣᱟ ᱫᱷᱟᱹᱨᱛᱤ ᱨᱮ ᱡᱚᱛᱚ ᱠᱷᱚᱱ ᱥᱚᱨᱮᱥᱟᱱ ᱡᱤᱭᱟᱹᱞᱤ ᱫᱚ ᱢᱟᱹᱱᱢᱤ ᱠᱟᱱᱟ ᱠᱚ᱾ ᱫᱷᱟᱹᱨᱛᱤ ᱨᱮ ᱢᱟᱹᱱᱢᱤ ᱵᱚᱥᱢᱚᱛᱟ ᱞᱟᱹᱜᱤᱫ ᱱᱩᱠᱩ ᱪᱮᱫ ᱞᱮᱠᱟᱛᱮ ᱫᱤᱱ ᱠᱚ ᱠᱷᱟᱸᱰᱟᱣᱟ, ᱱᱚᱣᱟ ᱫᱷᱟᱹᱨᱛᱤ ᱨᱮ ᱪᱮᱫ ᱞᱮᱠᱟᱛᱮ ᱥᱩᱠ ᱱᱤᱨᱟᱹᱭ ᱛᱮᱠᱚ ᱛᱟᱦᱮᱱᱟ, ᱱᱚᱣᱟ ᱵᱟᱵᱚᱫ ᱫᱮᱵᱽᱜᱩᱱ ᱟᱨ ᱢᱟᱹᱱᱢᱤ ᱠᱚ ᱥᱟᱶᱛᱮ ᱞᱩᱜᱩᱵᱩᱨᱩ ᱜᱷᱟᱱᱴᱟ ᱵᱟᱲᱤ ᱨᱮ 10 ᱥᱮᱨᱢᱟ, 12 ᱥᱮᱨᱢᱟ ᱠᱚ ᱵᱤᱪᱟᱹᱨ ᱞᱮᱫ ᱛᱟᱭᱚᱢ ᱞᱟᱭᱼᱞᱟᱠᱪᱟᱨ, ᱟᱹᱨᱤᱪᱟᱹᱞᱤ, ᱟᱹᱨᱤᱵᱟᱸᱫᱤ ᱠᱚ ᱛᱚᱞ ᱞᱮᱫᱟ᱾ ᱢᱟᱹᱱᱢᱤ ᱡᱤᱭᱚᱱ ᱨᱮᱭᱟᱜ ᱛᱟᱲᱟᱢ ᱰᱟᱦᱟᱨ ᱵᱟᱠᱷᱨᱟ ᱛᱮ ᱫᱤᱥ ᱦᱩᱫᱤᱥ ᱠᱚ ᱩᱫᱩᱜ ᱟᱫ ᱠᱚ ᱛᱟᱦᱮᱸ ᱠᱟᱱᱟ᱾ ᱛᱟᱭᱚᱢ ᱫᱟᱨᱟᱢ ᱢᱟᱹᱱᱢᱤ ᱟᱠᱚᱣᱟᱜ ᱵᱩᱨᱫᱷᱤ ᱫᱤᱥᱟᱹᱛᱮ ᱫᱷᱟᱹᱨᱛᱤ ᱨᱮᱭᱟᱜ ᱥᱟᱱᱟᱢ ᱡᱤᱱᱤᱥ ᱴᱷᱟᱹᱣᱠᱟᱹ ᱡᱟᱭᱜᱟ ᱨᱮ, ᱴᱷᱟᱹᱣᱠᱟᱹ ᱴᱷᱟᱶ ᱨᱮ ᱟᱠᱚᱣᱟᱜ ᱜᱩᱱ ᱠᱚ ᱩᱫᱩᱜ ᱥᱚᱫᱚᱨ ᱠᱮᱫᱟ᱾ ᱢᱟᱹᱱᱢᱤᱭᱟᱜ ᱡᱚᱛᱚ ᱠᱷᱚᱱ ᱢᱟᱨᱟᱝ ᱩᱯᱨᱩᱢ ᱫᱚ ᱦᱩᱭᱩᱜ ᱠᱟᱱᱟ ᱟᱡᱟᱜ ᱜᱩᱱ᱾ ᱢᱟᱹᱱᱢᱤᱭᱟᱜ ᱜᱩᱱ ᱨᱮᱜᱮ ᱟᱡᱟᱜ ᱩᱯᱨᱩᱢ ᱩᱠᱩ ᱢᱮᱱᱟᱜ ᱟᱠᱟᱫᱟ᱾ ᱢᱟᱹᱱᱢᱤᱭᱟᱜ ᱨᱩᱯ ᱢᱩᱴᱷᱟᱹᱱ ᱫᱤᱱ ᱫᱚ ᱵᱟᱝ ᱛᱟᱦᱮᱱᱟ, ᱪᱤᱨᱚᱫᱤᱱ ᱫᱚ ᱜᱩᱱ ᱜᱮ ᱛᱟᱦᱮᱱᱟ, ᱥᱮ ᱜᱩᱱ ᱫᱚ ᱡᱟᱭᱡᱩᱜᱽ ᱡᱤᱭᱟᱹᱲ ᱛᱟᱦᱮᱱᱟ᱾ ᱢᱟᱹᱱᱢᱤᱭᱟᱜ ᱵᱮᱵᱚᱦᱟᱨ ᱛᱮᱜᱮ ᱥᱚᱫᱚᱨᱚᱜᱼᱟ ᱟᱡᱟᱜ ᱜᱩᱱ, ᱟᱡᱟᱜ ᱟᱪᱟᱨ ᱵᱤᱪᱟᱹᱨ ᱥᱮ ᱦᱩᱰᱤᱧ ᱢᱟᱨᱟᱝ ᱪᱮᱛᱟᱱ ᱪᱮᱫ ᱞᱮᱠᱟ ᱢᱟᱱ ᱥᱚᱢᱢᱟᱱ ᱮᱢᱟ ᱟᱠᱚ ᱦᱩᱭᱩᱜᱼᱟ, ᱱᱚᱣᱟ ᱠᱚ ᱵᱟᱵᱚᱛ ᱵᱟᱰᱟᱭ ᱢᱟᱲᱟᱝ ᱨᱮ ᱱᱚᱣᱟ ᱵᱟᱰᱟᱭ ᱞᱟᱹᱠᱛᱤ ᱠᱟᱱᱟ ᱡᱮ ᱢᱟᱹᱱ ᱥᱚᱢᱢᱟᱱ ᱞᱟᱹᱭᱛᱮ ᱪᱮᱫ ᱵᱚᱱ ᱵᱩᱡᱷᱟᱹᱜ ᱠᱟᱱᱟ ᱥᱮ ᱚᱠᱟ ᱞᱮᱠᱟᱱ ᱦᱚᱲ ᱵᱚᱱ ᱢᱟᱹᱱ ᱟᱠᱚᱣᱟ᱾ ᱱᱚᱣᱟ ᱨᱮᱭᱟᱜ ᱛᱮᱞᱟ ᱨᱩᱣᱟᱹᱲ ᱨᱮ ᱵᱟᱰᱟᱭᱚᱜᱼᱟ ᱢᱟᱱᱟᱣ, ᱢᱟᱯᱟᱱᱟᱣ, ᱜᱩᱱ ᱢᱟᱱᱟᱣ ᱥᱮ ᱡᱟᱦᱟᱸᱭ ᱪᱮᱛᱟᱱ ᱥᱟᱨᱦᱟᱣ ᱪᱟᱞ ᱠᱟᱱᱟ᱾ ᱢᱟᱹᱱ ᱫᱚ ᱚᱱᱠᱟᱱ ᱦᱚᱲ ᱵᱚᱱ ᱮᱢᱟᱣᱟᱠᱚᱣᱟ ᱡᱟᱦᱟᱸᱭ ᱫᱚ ᱟᱯᱱᱟᱨ ᱠᱷᱚᱱ ᱞᱟᱹᱴᱩ ᱦᱚᱲ ᱠᱚ ᱦᱩᱭᱩᱜᱼᱟ᱾ ᱩᱱᱤ ᱫᱚ ᱥᱟᱹᱜᱟᱹᱭ ᱛᱮ ᱢᱟᱨᱟᱝ ᱦᱩᱭᱩᱜᱼᱟᱭ, ᱩᱢᱮᱨ ᱛᱮ ᱢᱟᱨᱟᱝ ᱦᱩᱭ ᱫᱟᱲᱮᱭᱟᱜᱼᱟᱭ ᱟᱨ ᱵᱟᱝ ᱯᱚᱫ ᱛᱮ ᱢᱟᱨᱟᱝ ᱦᱩᱭ ᱫᱟᱲᱮᱭᱟᱜᱼᱟᱭ᱾ ᱢᱟᱹᱱ ᱫᱚ ᱯᱮ ᱞᱮᱠᱟᱛᱮ ᱮᱢ ᱜᱟᱱᱚᱜᱼᱟ᱾ ᱚᱱᱟ ᱠᱚᱫᱚ ᱱᱚᱜᱼᱚᱭ ᱱᱚᱝᱠᱟ: ᱨᱚᱲ ᱨᱚᱯᱚᱲ ᱛᱟᱞᱟᱛᱮ ᱢᱟᱹᱱ ᱥᱚᱫᱚᱨ, ᱜᱚᱰ ᱡᱚᱦᱟᱨ ᱛᱟᱞᱟᱛᱮ ᱢᱟᱹᱱ ᱥᱚᱫᱚᱨ, ᱵᱮᱵᱚᱦᱟᱨ ᱛᱟᱞᱟᱛᱮ ᱢᱟᱹᱱ ᱥᱚᱫᱚᱨ᱾ ᱨᱚᱲ ᱨᱚᱯᱚᱲ ᱛᱟᱞᱟᱛᱮ ᱢᱟᱹᱱ ᱥᱚᱫᱚᱨ᱾ ᱢᱤᱫᱴᱟᱝ ᱢᱟᱹᱱᱢᱤ ᱟᱨ ᱢᱤᱫᱴᱟᱝ ᱢᱟᱹᱱᱢᱤᱭᱟᱜ ᱩᱯᱨᱩᱢ ᱫᱚ ᱨᱚᱲ ᱨᱚᱯᱚᱲ ᱛᱟᱞᱟᱛᱮ ᱮᱴᱟᱜ ᱦᱚᱲ ᱢᱟᱹᱱ ᱮᱢᱚᱜ ᱫᱚ ᱵᱟᱰᱟᱭ ᱫᱟᱲᱮᱭᱟᱜᱼᱟ᱾ ᱯᱟᱛᱟ ᱪᱷᱟᱛᱟ, ᱦᱟᱹᱴᱤᱭᱟᱹ ᱥᱮ ᱯᱮᱲᱟ ᱯᱩᱨᱵᱷᱩ ᱚᱲᱟᱜ ᱟᱨ ᱵᱟᱝ ᱡᱟᱦᱟᱱ ᱠᱚᱨᱮ ᱜᱮ ᱧᱮᱞ ᱩᱯᱨᱩᱢ ᱞᱮᱱᱠᱷᱟᱱ ᱢᱚᱪᱟᱛᱮ ᱢᱤᱫ ᱟᱲᱟᱝ ᱦᱚᱸ ᱵᱟᱢ ᱨᱚᱲ ᱜᱟᱞᱢᱟᱨᱟᱣ ᱠᱷᱟᱱ ᱫᱚᱢᱮ ᱵᱮᱡᱟᱨ ᱠᱚ ᱟᱴᱠᱟᱨᱟ᱾ ᱢᱟᱨᱟᱝ ᱦᱚᱲ ᱫᱚ ᱡᱚᱢ ᱧᱩ ᱥᱮ ᱦᱚᱨᱚᱜ ᱵᱟᱸᱫᱮ ᱫᱚ ᱵᱟᱝ ᱠᱚ ᱟᱥᱚᱜᱼᱟ᱾ ᱟᱥᱚᱜ ᱠᱟᱱ ᱠᱷᱟᱱ ᱠᱚ ᱢᱚᱪᱟᱛᱮ ᱥᱤᱵᱤᱞ ᱟᱲᱟᱝ ᱨᱚᱲ ᱟᱠᱚ ᱢᱮ, ᱮᱱᱠᱷᱟᱱ ᱢᱚᱱᱮ ᱡᱤᱣᱤ ᱛᱤᱨᱯᱤᱫ ᱜᱚᱫᱚᱜ ᱛᱟᱠᱚᱣᱟ᱾ ᱟᱯᱱᱟᱨ ᱠᱷᱚᱱ ᱞᱟᱹᱴᱩ ᱦᱚᱲ ᱢᱟᱹᱱ ᱞᱟᱹᱜᱤᱫ ᱛᱮ ᱟᱵᱚ ᱥᱟᱱᱛᱟᱲ ᱥᱟᱶᱛᱟ ᱨᱮ ᱥᱟᱹᱜᱟᱹᱭ ᱵᱚᱱ ᱵᱮᱵᱚᱦᱟᱨ ᱮᱫᱟ, ᱡᱮᱞᱮᱠᱟ ᱵᱟᱵᱟ ᱜᱚ, ᱟᱭᱳ ᱜᱚ, ᱦᱚᱯᱚᱱ ᱜᱚ, ᱢᱟᱨᱟᱝ ᱜᱚ, ᱫᱟᱫᱟ ᱜᱚ, ᱫᱤᱫᱤ ᱜᱚ, ᱢᱟᱢᱚ ᱜᱚ, ᱢᱟᱹᱢᱤ ᱜᱚ ᱮᱢᱟᱱ᱾ ᱚᱱᱠᱟᱜᱮ ᱮᱴᱟᱜ ᱚᱲᱟᱜ ᱠᱷᱚᱱ ᱵᱟᱯᱞᱟ ᱟᱹᱜᱩ ᱵᱟᱹᱦᱩ ᱠᱩᱲᱤ ᱟᱡᱟᱜ ᱡᱟᱶᱟᱭ ᱯᱟᱦᱴᱟ ᱨᱤᱱ ᱚᱲᱟᱜ ᱦᱚᱲ ᱥᱟᱶ ᱪᱟᱦᱮ ᱥᱟᱹᱜᱟᱹᱭ ᱛᱮ ᱞᱟᱹᱴᱩ ᱦᱚᱲᱮ ᱦᱩᱭᱩᱜ ᱟᱨ ᱵᱟᱝ ᱵᱚᱭᱮᱥ ᱛᱮ ᱞᱟᱹᱴᱩ ᱦᱚᱲᱮ ᱦᱩᱭᱩᱜ, ᱩᱱᱠᱩ ᱥᱟᱶ ᱫᱚ ᱨᱚᱲ ᱢᱮᱞᱟ ᱵᱟᱝ ᱠᱟᱛᱮ ᱠᱩᱲᱤ ᱦᱚᱯᱚᱱ ᱠᱟᱱ ᱠᱷᱟᱱᱮ ᱜᱚ ᱟᱛᱮ ᱮ ᱨᱚᱯᱚᱲᱟ᱾ ᱚᱱᱠᱟᱜᱮ ᱠᱚᱲᱟ ᱦᱚᱯᱚᱱ ᱠᱷᱟᱱ ᱢᱮᱱᱫᱚ ᱵᱟᱵᱟ ᱦᱚᱲ ᱥᱟᱶ ᱨᱚᱲ ᱚᱠᱛᱮ ᱵᱮᱱ ᱟᱹᱲᱟᱹᱭ ᱵᱮᱵᱚᱦᱟᱨᱟ᱾ ᱡᱮᱞᱮᱠᱟ, ᱦᱚᱧᱦᱟᱨ ᱵᱟᱵᱟ ᱠᱚᱫᱚ, "ᱵᱟᱵᱟ, ᱚᱠᱟ ᱵᱤᱱ ᱪᱟᱞᱟᱣ ᱞᱮᱱᱟ?" "ᱦᱚᱯᱚᱱ ᱵᱟ, ᱦᱚᱞᱟ ᱦᱟᱹᱴᱤᱭᱟᱹ ᱠᱷᱚᱱ ᱪᱮᱫ ᱠᱚ ᱵᱤᱱ ᱥᱟᱣᱫᱟ ᱠᱮᱫᱟ?" ᱡᱟᱦᱟᱸᱭ ᱟᱹᱱᱟᱹᱲᱤ ᱡᱟᱭᱜᱟ ᱪᱟᱞᱟᱣ ᱠᱟᱛᱮ ᱡᱟᱦᱟᱱᱟᱜ ᱵᱟᱰᱟᱭ ᱥᱟᱱᱟᱭ ᱠᱷᱟᱱ, ᱩᱱ ᱚᱠᱛᱮ ᱨᱮ ᱠᱟᱹᱴᱤᱡ ᱵᱚᱭᱚᱥ ᱟᱠᱟᱱ ᱛᱤᱨᱞᱟᱹ ᱠᱟᱱ ᱠᱷᱟᱱᱮ ᱯᱮᱲᱟ ᱟᱭᱳ ᱥᱮ ᱩᱱᱤ ᱠᱷᱚᱱ ᱰᱷᱮᱨ ᱜᱮ ᱩᱢᱮᱨᱟᱱ ᱞᱮᱠᱟᱭ ᱧᱮᱞᱚᱜ ᱠᱟᱱ ᱠᱷᱟᱱ, ᱩᱱᱤ ᱫᱚ ᱜᱚᱲᱚᱢ ᱟᱭᱳ ᱢᱮᱱᱛᱮ ᱦᱚᱦᱚᱣᱟᱭ ᱨᱮᱦᱚᱸ ᱜᱟᱱᱚᱜ ᱜᱮᱭᱟ᱾ ᱟᱨᱦᱚᱸ ᱚᱱᱠᱟᱜᱮ ᱵᱚᱭᱮᱥ ᱟᱠᱟᱱ ᱵᱟᱵᱟ ᱦᱚᱲ ᱫᱚ ᱯᱮᱲᱟ ᱵᱟᱵᱟ ᱥᱮ ᱠᱟᱹᱴᱤᱡ ᱠᱚᱲᱟ ᱠᱟᱱ ᱠᱷᱟᱱᱮ ᱦᱚᱯᱚᱱ ᱵᱟ ᱟᱨ ᱩᱱᱤ ᱠᱷᱚᱱ ᱩᱢᱮᱨ ᱛᱮ ᱦᱩᱰᱤᱧ ᱠᱷᱟᱱᱮ ᱯᱮᱲᱟ ᱫᱟᱫᱟ ᱢᱮᱱᱛᱮ ᱢᱮᱱ ᱠᱟᱛᱮ ᱡᱟᱦᱟᱱᱟᱜ ᱵᱟᱰᱟᱭ ᱨᱮᱭᱟᱜ ᱥᱟᱱᱟ ᱢᱮᱱᱟᱜ ᱠᱷᱟᱱ ᱠᱩᱞᱤ ᱨᱚᱯᱚᱲ ᱮᱛᱚᱦᱚᱵ ᱫᱟᱲᱮᱭᱟᱜᱼᱟᱢ᱾ ᱚᱱᱠᱟᱜᱮ ᱛᱤᱨᱞᱟᱹ ᱦᱚᱯᱚᱱ ᱡᱩᱫᱤ ᱰᱟᱺᱜᱩᱣᱟᱹ ᱠᱩᱲᱤ ᱠᱟᱱ ᱠᱷᱟᱱᱮ ᱯᱮᱲᱟ ᱫᱟᱹᱭ ᱥᱮ ᱵᱟᱹᱦᱩ ᱠᱩᱲᱤ ᱠᱟᱱ ᱠᱷᱟᱱᱮ ᱯᱮᱲᱟ ᱦᱤᱞᱤ ᱢᱮᱱᱛᱮ ᱦᱚᱦᱚ ᱠᱟᱛᱮ ᱨᱚᱯᱚᱲ ᱜᱟᱞᱢᱟᱨᱟᱣ ᱮᱛᱚᱦᱚᱵ ᱫᱟᱲᱮᱭᱟᱜᱼᱟᱢ᱾ ᱦᱚᱲ ᱠᱟᱛᱷᱟ ᱛᱮᱠᱚ ᱢᱮᱱ ᱞᱮᱠᱟ, ᱡᱟᱦᱟᱸ ᱞᱮᱠᱟᱢ ᱮᱨᱟ ᱚᱱᱠᱟ ᱜᱮᱢ ᱤᱨᱟ, ᱢᱮᱱᱫᱚ ᱡᱟᱦᱟᱸ ᱞᱮᱠᱟ ᱟᱢ ᱞᱟᱹᱴᱩ ᱦᱚᱲᱮᱢ ᱢᱟᱹᱱ ᱥᱚᱢᱢᱟᱱ ᱥᱮ ᱜᱩᱱ ᱢᱟᱱᱟᱣ ᱮᱢᱟ ᱠᱚᱣᱟ, ᱚᱱᱠᱟ ᱜᱮ ᱟᱢ ᱦᱚᱸ ᱟᱠᱚᱣᱟᱜ ᱛᱷᱩᱢ ᱫᱟᱲᱮᱢ ᱧᱟᱢᱟ᱾ ᱚᱱᱠᱟ ᱜᱮ ᱥᱚᱨᱠᱟᱨᱤ ᱟᱹᱢᱟᱹᱞᱤ ᱨᱮ ᱠᱟᱹᱢᱤ ᱠᱟᱱ ᱠᱚᱲᱟ ᱠᱚᱫᱚ ᱢᱟᱱᱚᱛᱟᱱ ᱟᱨ ᱛᱤᱨᱞᱟᱹ ᱠᱚ ᱞᱟᱹᱜᱤᱫ ᱛᱮ ᱢᱟᱱᱚᱛᱤᱭᱟᱹ ᱟᱹᱲᱟᱹ ᱢᱮᱱ ᱠᱟᱛᱮ ᱟᱡᱟᱜ ᱢᱟᱹᱱ ᱫᱚᱦᱚ ᱠᱟᱛᱮ ᱱᱤᱡᱮᱨᱟᱜ ᱪᱮᱫ ᱠᱚ ᱵᱟᱰᱟᱭ ᱨᱮᱭᱟᱜ ᱢᱮᱱᱟᱜᱼᱟ, ᱚᱱᱟ ᱵᱟᱯᱟᱰᱟᱭ ᱫᱟᱲᱮᱭᱟᱜᱼᱟ᱾ ᱢᱟᱹᱱᱢᱤᱭᱟᱜ ᱜᱩᱱᱢᱟᱱ ᱫᱚ ᱦᱚᱲᱢᱚ ᱨᱩᱯ ᱢᱩᱴᱷᱟᱹᱱ ᱞᱮᱠᱟ ᱵᱟᱝ ᱧᱮᱞ ᱧᱟᱢᱚᱜᱼᱟ, ᱛᱚᱵᱮ ᱚᱱᱟ ᱫᱚ ᱛᱷᱩᱛᱤ ᱜᱟᱞᱢᱟᱨᱟᱣ ᱛᱟᱞᱟᱛᱮ ᱟᱸᱜᱚᱪᱚᱜᱼᱟ ᱟᱨ ᱚᱱᱟᱛᱮ ᱢᱟᱹᱱᱢᱤᱭᱟᱜ ᱩᱯᱨᱩᱢ ᱪᱤᱱᱦᱟᱹ ᱥᱚᱫᱚᱨᱚᱜᱼᱟ᱾ ᱜᱚᱰ ᱡᱚᱦᱟᱨ ᱛᱟᱞᱟᱛᱮ ᱢᱟᱹᱱ ᱥᱚᱫᱚᱨ᱾ ᱜᱚᱰ ᱡᱚᱦᱟᱨ ᱫᱚ ᱢᱟᱹᱱᱢᱤᱭᱟᱜ ᱡᱚᱛᱚ ᱠᱷᱚᱱ ᱢᱟᱨᱟᱝ ᱩᱯᱨᱩᱢ ᱠᱟᱱᱟ᱾ ᱚᱲᱟᱜ ᱨᱮ ᱯᱮᱲᱟᱭ ᱦᱮᱡ ᱥᱮᱴᱮᱨ ᱞᱮᱱᱠᱷᱟᱱ ᱩᱱᱤ ᱫᱚ ᱵᱚᱸᱜᱟ ᱵᱟᱨᱟᱝ ᱠᱚ ᱢᱟᱱᱟᱣᱮᱭᱟ᱾ ᱚᱱᱟᱛᱮ ᱥᱮᱴᱮᱨ ᱛᱚᱨᱟ ᱜᱮ ᱯᱟᱨᱠᱚᱢ ᱠᱚ ᱵᱤᱞ ᱟᱠᱚᱣᱟ᱾ ᱚᱱᱟ ᱛᱟᱭᱱᱚᱢ ᱚᱲᱟᱜ ᱠᱷᱚᱱ ᱯᱮᱨᱮᱡ ᱞᱚᱴᱟ ᱫᱟᱜ ᱟᱹᱜᱩ ᱠᱟᱛᱮ ᱯᱮᱲᱟ ᱥᱟᱢᱟᱝ ᱨᱮ ᱫᱚᱲᱚᱢ ᱥᱟᱶᱛᱮ ᱟᱭᱳ, ᱵᱟᱵᱟ, ᱦᱚᱯᱚᱱ ᱜᱚ, ᱦᱚᱯᱚᱱ ᱵᱟ, ᱠᱟᱠᱟ, ᱠᱟᱹᱠᱤ, ᱢᱟᱢᱚ, ᱢᱟᱹᱢᱤ, ᱦᱟᱛᱚᱢ, ᱠᱩᱢᱟᱹᱝ, ᱦᱤᱞᱤ, ᱫᱟᱫᱟ, ᱫᱟᱹᱭ, ᱛᱮᱧᱟᱝ ᱮᱢᱟᱱ ᱥᱟᱹᱜᱟᱹᱭ ᱛᱮ ᱢᱟᱨᱟᱝ ᱦᱚᱲ ᱠᱚᱫᱚ ᱵᱟᱱᱟᱨ ᱛᱤ ᱚᱛ ᱨᱮ ᱚᱛᱟ ᱠᱟᱛᱮ ᱴᱷᱤᱴᱲᱟᱹᱜ ᱞᱤᱣᱤᱫ ᱠᱟᱛᱮ ᱵᱚᱦᱚᱜ ᱠᱩᱴᱵᱩᱨ ᱠᱟᱛᱮ ᱠᱚ ᱡᱚᱦᱟᱨ ᱟᱠᱚᱣᱟ᱾ ᱚᱱᱠᱟᱜᱮ ᱠᱚᱲᱟ ᱠᱚᱫᱚ ᱵᱟᱱᱟᱨ ᱛᱤ ᱡᱚᱲ ᱠᱟᱛᱮ ᱴᱷᱤᱴᱲᱟᱹᱜ ᱞᱤᱣᱤᱫ ᱠᱟᱛᱮ ᱵᱚᱦᱚᱜ ᱛᱤᱨᱩᱵ ᱟᱛᱮ ᱠᱚ ᱡᱚᱦᱟᱨᱟ᱾ ᱟᱨ ᱟᱠᱚ ᱦᱚᱸ ᱚᱱᱠᱟᱜᱮ ᱠᱩᱲᱤ ᱠᱚᱫᱚ ᱵᱟᱱᱟᱨ ᱛᱤ ᱟᱸᱡᱽᱞᱮ ᱠᱟᱛᱮ ᱜᱚᱰ ᱡᱚᱦᱟᱨ ᱠᱚ ᱟᱛᱟᱝᱟ᱾ ᱟᱨ ᱵᱟᱵᱟ ᱦᱚᱲ ᱠᱚᱫᱚ ᱢᱤᱫᱴᱟᱝ ᱛᱤ, ᱢᱮᱱᱫᱚ ᱞᱮᱸᱜᱟ ᱛᱤ ᱡᱚᱡᱚᱢ ᱛᱤ ᱨᱮᱭᱟᱜ ᱢᱚᱠᱟ ᱠᱚ ᱥᱟᱵ ᱠᱟᱜᱼᱟ ᱟᱨ ᱩᱱ ᱡᱚᱦᱚᱜ ᱡᱚᱡᱚᱢ ᱛᱤ ᱪᱚᱴ ᱥᱮᱫ ᱨᱟᱠᱟᱵ ᱠᱟᱛᱮ ᱜᱚᱰ ᱟᱠᱟᱫ ᱦᱚᱲᱟᱜ ᱡᱚᱦᱟᱨ ᱠᱚ ᱟᱛᱟᱝᱟ᱾ ᱵᱮᱵᱚᱦᱟᱨ ᱛᱟᱞᱟᱛᱮ ᱢᱟᱹᱱ ᱥᱚᱫᱚᱨ᱾ ᱢᱟᱹᱱᱢᱤᱭᱟᱜ ᱥᱚᱨᱮᱥ ᱩᱯᱨᱩᱢ ᱫᱚ ᱟᱡᱟᱜ ᱵᱮᱵᱚᱦᱟᱨ ᱠᱟᱱᱟ᱾ ᱵᱮᱵᱚᱦᱟᱨ ᱛᱟᱞᱟᱛᱮ ᱟᱡᱟᱜ ᱚᱱᱛᱚᱨ ᱢᱚᱱᱮ ᱨᱮᱭᱟᱜ ᱨᱩᱯ ᱢᱩᱴᱷᱟᱹᱱ ᱡᱷᱟᱞᱠᱟᱜᱼᱟ᱾ ᱛᱤᱱᱟᱹᱜ ᱮ ᱱᱤᱨᱟᱹᱭᱟ, ᱟᱡ ᱠᱷᱚᱱ ᱞᱟᱹᱴᱩ ᱦᱚᱲ ᱪᱮᱛᱟᱱ ᱪᱮᱫ ᱞᱮᱠᱟᱭ ᱩᱭᱦᱟᱹᱨ ᱵᱷᱟᱵᱽᱱᱟᱭᱟ, ᱪᱮᱫ ᱞᱮᱠᱟ ᱫᱤᱥ ᱦᱩᱫᱤᱥᱟᱭ, ᱟᱡ ᱠᱷᱚᱱ ᱢᱟᱨᱟᱝ ᱠᱚ ᱪᱮᱫ ᱞᱮᱠᱟ ᱜᱩᱱ ᱢᱟᱱᱟᱣ ᱟᱠᱚᱣᱟᱭ, ᱱᱚᱣᱟ ᱥᱟᱱᱟᱢᱟᱜ ᱟᱡᱟᱜ ᱵᱮᱵᱚᱦᱟᱨ ᱛᱟᱞᱟᱛᱮ ᱥᱚᱫᱚᱨᱚᱜᱼᱟ᱾ ᱫᱟᱹᱭᱠᱟᱹ ᱞᱮᱠᱟᱛᱤᱧ ᱞᱟᱹᱭ ᱮᱫᱟ, ᱟᱭᱳ ᱵᱟᱵᱟ ᱥᱮ ᱚᱲᱟᱜ ᱦᱚᱲ ᱥᱟᱶ ᱥᱩᱠ ᱥᱩᱞᱩᱠ ᱛᱮ ᱛᱟᱦᱮᱱ, ᱟᱭᱳ ᱵᱟᱵᱟ ᱥᱮ ᱫᱟᱹᱭ ᱫᱟᱫᱟ ᱛᱟᱠᱚᱣᱟᱜ ᱠᱟᱛᱷᱟ ᱟᱸᱡᱚᱢ, ᱱᱤᱡᱮ ᱠᱷᱚᱱ ᱢᱟᱨᱟᱝ ᱦᱚᱲ ᱥᱟᱶ ᱡᱟᱦᱟᱱᱟᱜ ᱠᱟᱛᱷᱟ ᱨᱮ ᱛᱚᱨᱠᱚ ᱵᱤᱛᱚᱨᱠᱚ ᱵᱟᱝ ᱠᱟᱛᱮ ᱟᱠᱚᱣᱟᱜ ᱟᱫᱮᱥ ᱞᱮᱠᱟᱛᱮ ᱢᱟᱱᱟᱣ ᱵᱟᱛᱟᱣ ᱫᱚᱦᱚ, ᱥᱮᱬᱟ ᱦᱚᱲ ᱥᱩᱢᱩᱝ ᱢᱟᱹᱱ ᱮᱢᱚᱜ ᱫᱚ ᱵᱟᱝ, ᱵᱤᱪᱠᱚᱢ ᱡᱟᱦᱟᱸᱭ ᱱᱤᱡᱮ ᱠᱷᱚᱱ ᱦᱩᱰᱤᱧ ᱩᱱᱤ ᱫᱚ ᱢᱟᱹᱱ ᱧᱟᱢ ᱨᱤᱱᱤᱡ ᱦᱚᱠᱫᱟᱨ ᱠᱟᱱᱟᱭ᱾ ᱯᱮᱲᱟ ᱦᱚᱲ ᱢᱟᱹᱱ ᱮᱢᱚᱜ ᱫᱚ ᱱᱤᱡᱮᱨᱟᱜ ᱜᱩᱱ ᱵᱮᱵᱚᱦᱟᱨ ᱥᱮ ᱥᱤᱠᱷᱱᱟᱹᱛ ᱨᱮ ᱢᱮᱱᱟᱜ ᱟᱠᱟᱫᱟ᱾ ᱡᱩᱫᱤ ᱟᱢ ᱥᱚᱢᱢᱟᱱᱮᱢ ᱠᱷᱚᱡᱚᱜ ᱠᱟᱱ ᱠᱷᱟᱱ, ᱛᱚᱵᱮ ᱮᱴᱟᱜ ᱦᱚᱲ ᱥᱚᱢᱢᱟᱱ ᱮᱢᱚᱜ ᱫᱚ ᱟᱢ ᱦᱚᱸ ᱵᱟᱰᱟᱭ ᱢᱮ᱾ ᱢᱟᱹᱱᱢᱤ ᱫᱚ ᱥᱟᱶᱛᱟ ᱛᱟᱞᱟᱨᱮ ᱛᱟᱦᱮᱱ ᱵᱚᱱ ᱠᱩᱥᱤᱭᱟᱜᱼᱟ ᱟᱨ ᱥᱟᱶᱛᱟ ᱛᱟᱞᱟᱨᱮ ᱵᱚᱱ ᱛᱟᱦᱮᱱ ᱠᱟᱱᱟ᱾ ᱡᱩᱫᱤ ᱟᱯᱲᱮ ᱛᱟᱞᱟᱨᱮ ᱢᱟᱹᱱ ᱮᱢᱚᱜ ᱪᱟᱯᱟᱞ ᱵᱟᱝ ᱛᱟᱦᱮᱱ ᱠᱷᱟᱱ, ᱛᱤᱱᱟᱹᱜ ᱜᱮ ᱮᱯᱮᱨᱦᱮᱸᱰᱮᱡ ᱥᱤᱨᱡᱚᱱ ᱠᱚᱜᱼᱟ᱾ ᱚᱱᱟᱛᱮ ᱡᱚᱛᱚ ᱦᱚᱲ ᱢᱟᱹᱱ ᱮᱢᱚᱜ ᱥᱮ ᱟᱯᱱᱟᱨ ᱠᱷᱚᱱ ᱞᱟᱹᱴᱩ ᱦᱚᱲᱟᱜ ᱵᱤᱪᱟᱹᱨ ᱵᱷᱟᱵᱽᱱᱟ ᱢᱟᱹᱱ ᱮᱢᱚᱜ ᱫᱚ ᱱᱤᱦᱟᱹᱛ ᱞᱟᱹᱠᱛᱤ ᱠᱟᱱᱟ᱾ ᱟᱯᱱᱟᱨ ᱠᱷᱚᱱ ᱢᱟᱨᱟᱝ ᱦᱚᱲ ᱜᱩᱱ ᱢᱟᱱᱟᱣ ᱥᱮ ᱢᱟᱹᱱ ᱮᱢᱚᱜ ᱫᱚ ᱟᱯᱱᱟᱨᱟᱜ ᱥᱟᱶᱛᱟ ᱥᱮ ᱞᱟᱭᱼᱞᱟᱠᱪᱟᱨ ᱨᱮᱭᱟᱜ ᱢᱤᱫ ᱢᱚᱦᱚᱛᱟᱱ ᱦᱤᱸᱥ ᱠᱟᱱᱟ᱾ ᱚᱱᱟ ᱨᱮᱭᱟᱜ ᱟᱭᱢᱟ ᱚᱡᱮ ᱢᱮᱱᱟᱜ ᱟᱠᱟᱫᱟ, ᱚᱱᱟ ᱠᱚᱧ ᱥᱚᱫᱚᱨ ᱮᱫᱟ᱾ ᱟᱹᱱᱟᱹᱭᱠᱟᱹᱣ ᱟᱨ ᱜᱮᱭᱟᱱ᱾ ᱱᱤᱡᱮ ᱠᱷᱚᱱ ᱞᱟᱹᱴᱩ ᱦᱚᱲᱟᱜ ᱡᱤᱭᱚᱱ ᱨᱮᱭᱟᱜ ᱟᱭᱢᱟ ᱚᱱᱩᱵᱷᱚᱵ ᱥᱮ ᱚᱱᱟ ᱪᱮᱛᱟᱱ ᱜᱮᱭᱟᱱ ᱢᱮᱱᱟᱜ ᱟᱠᱟᱫᱟ, ᱡᱟᱦᱟᱸ ᱫᱚ ᱟᱵᱚ ᱚᱱᱟ ᱵᱟᱵᱚᱛ ᱟᱹᱰᱤ ᱞᱮᱠᱟᱱ ᱠᱟᱛᱷᱟ ᱵᱚᱱ ᱵᱟᱰᱟᱭ ᱫᱟᱲᱮᱭᱟᱜᱼᱟ᱾ ᱟᱹᱨᱤᱪᱟᱹᱞᱤ ᱟᱨ ᱜᱚᱱᱚᱝ᱾ ᱟᱯᱱᱟᱨ ᱠᱷᱚᱱ ᱞᱟᱹᱴᱩ ᱦᱚᱲᱟᱜ ᱮᱢ ᱥᱤᱠᱷᱱᱟᱹᱛ ᱟᱨ ᱡᱟᱦᱟᱱ ᱫᱩᱨᱤᱵ ᱪᱮᱛᱟᱱ ᱜᱚᱱᱚᱝ ᱠᱚ ᱚᱦᱢᱟ ᱦᱚᱪᱚᱣᱟ᱾ ᱱᱚᱣᱟ ᱫᱚ ᱢᱟᱱᱣᱟᱨᱤ ᱟᱨ ᱥᱟᱶᱛᱟᱨᱤ ᱡᱤᱭᱚᱱ ᱞᱟᱹᱜᱤᱫ ᱢᱤᱫ ᱢᱩᱬᱩᱫ ᱫᱤᱥ ᱠᱟᱱᱟ᱾ ᱥᱟᱹᱜᱟᱹᱭᱮ ᱡᱚᱲᱟᱣ ᱫᱚᱦᱚᱭᱟ᱾ ᱞᱟᱹᱴᱩ ᱦᱚᱲ ᱥᱚᱢᱢᱟᱱ ᱨᱮᱜᱮ ᱟᱯᱱᱟᱨᱟᱜ ᱜᱷᱟᱨᱚᱸᱡᱽ ᱟᱹᱨᱤ ᱟᱨ ᱥᱟᱶᱛᱟ ᱟᱹᱨᱤ ᱥᱟᱹᱜᱟᱹᱭ ᱡᱚᱲᱟᱣ ᱫᱚᱦᱚᱭᱟᱭ᱾ ᱥᱟᱶᱛᱟ ᱨᱮ ᱥᱩᱠ ᱱᱤᱨᱟᱹᱭ ᱟᱨ ᱱᱟᱯᱟᱭ ᱫᱤᱥ ᱦᱩᱫᱤᱥ᱾ ᱟᱯᱱᱟᱨ ᱠᱷᱚᱱ ᱢᱟᱨᱟᱝ ᱦᱚᱲ ᱵᱚᱱ ᱢᱟᱹᱱ ᱥᱚᱢᱢᱟᱱ ᱟᱠᱚᱣᱟ, ᱱᱚᱣᱟᱛᱮ ᱥᱟᱶᱛᱟ ᱛᱟᱞᱟᱨᱮ ᱱᱤᱨᱟᱹᱭ ᱛᱟᱦᱮᱱ ᱥᱮ ᱡᱤᱭᱚᱱ ᱨᱮ ᱵᱷᱟᱹᱜᱤ ᱥᱩᱠ ᱰᱟᱦᱟᱨ ᱛᱮ ᱛᱟᱲᱟᱢ ᱨᱮᱭᱟᱜ ᱱᱟᱯᱟᱭ ᱫᱤᱥ ᱦᱩᱫᱤᱥ ᱦᱚᱨᱮ ᱩᱫᱩᱜ ᱟᱵᱚᱱᱟ᱾ ᱚᱱᱟᱛᱮ ᱟᱯᱱᱟᱨ ᱠᱷᱚᱱ ᱞᱟᱹᱴᱩ ᱦᱚᱲ ᱢᱟᱹᱱ ᱥᱚᱢᱢᱟᱱ ᱮᱢᱚᱜ ᱫᱚ ᱡᱟᱹᱨᱩᱲ ᱠᱟᱱᱟ᱾ ᱢᱟᱲᱟᱝ ᱨᱤᱧ ᱞᱟᱹᱭ ᱠᱮᱫ, ᱚᱱᱟ ᱥᱟᱱᱟᱢ ᱠᱚ ᱫᱟᱨᱟᱭ ᱛᱮ ᱱᱚᱣᱟ ᱥᱚᱫᱚᱨ ᱨᱮᱭᱟᱜ ᱤᱧ ᱨᱤᱠᱟᱹ ᱟᱠᱟᱫᱟᱹᱧ ᱡᱮ ᱦᱚᱲ ᱦᱚᱯᱚᱱ ᱫᱚ ᱨᱚᱲ ᱨᱚᱯᱚᱲ ᱛᱟᱞᱟᱛᱮ, ᱜᱚᱰ ᱡᱚᱦᱟᱨ ᱛᱟᱞᱟᱛᱮ, ᱱᱤᱡᱮᱨᱟᱜ ᱵᱮᱵᱚᱦᱟᱨ ᱛᱟᱞᱟᱛᱮ ᱢᱟᱹᱱ ᱥᱚᱢᱢᱟᱱᱮᱫ ᱠᱚᱣᱟ ᱵᱚᱱ᱾ ᱢᱟᱨᱟᱝ ᱠᱚ ᱢᱟᱹᱱ ᱮᱢᱟ ᱠᱚ ᱵᱟᱵᱚᱫ ᱛᱮ ᱤᱧᱟᱹᱜ ᱦᱩᱫᱤᱥ᱾ ᱡᱩᱣᱟᱹᱱ ᱠᱚᱣᱟᱜ ᱦᱤᱸᱥ ᱨᱮ ᱱᱤᱭᱟᱹ ᱥᱟᱛᱟᱢ ᱵᱟᱵᱚᱫ ᱛᱮ ᱛᱮᱦᱮᱧ ᱫᱚᱯᱮ ᱟᱸᱡᱚᱢ ᱠᱮᱫᱟ ᱛᱷᱩᱛᱤ, ᱛᱷᱩᱛᱤ ᱠᱮᱫᱟᱭ ᱚᱝᱠᱤᱛᱟ ᱦᱮᱢᱵᱨᱚᱢ᱾ ᱟᱠᱷᱲᱟ ᱠᱟᱹᱢᱤᱦᱚᱨᱟ᱾ ᱜᱟᱯᱟᱱᱟᱜ ᱥᱟᱱᱛᱟᱲᱤ ᱟᱠᱷᱲᱟ ᱨᱮᱯᱮ ᱟᱸᱡᱚᱢᱟ ᱥᱚᱦᱨᱟᱭ ᱨᱮᱱᱟᱜ ᱩᱢ ᱢᱟᱦᱟ ᱫᱤᱥᱟᱹ ᱠᱟᱛᱮᱫ ᱨᱟᱦᱟ ᱨᱩᱯᱟᱹᱞᱤ᱾ ᱥᱟᱯᱲᱟᱣ ᱨᱮᱫᱚ ᱟᱱᱱᱟ ᱨᱟᱱᱤ ᱦᱮᱢᱵᱨᱚᱢ ᱟᱨ ᱥᱟᱶᱛᱮᱱ ᱠᱚ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱧᱮᱞ ᱧᱮᱞᱛᱮ ᱥᱟᱱᱛᱟᱲ ᱟᱠᱷᱲᱟ ᱨᱮᱱᱟᱜ ᱚᱠᱛᱚ ᱢᱩᱪᱟᱹᱫ ᱦᱤᱡᱩᱜ ᱠᱟᱱᱟ᱾ ᱢᱩᱪᱟᱹᱫ ᱢᱟᱲᱟᱝ ᱨᱮ ᱟᱸᱡᱚᱢ ᱯᱮ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱤᱢᱟᱱᱤ ᱦᱟᱸᱥᱫᱟ᱾ ᱦᱚᱯᱚᱱ ᱦᱚᱯᱚᱱ ᱫᱟᱨᱮ ᱨᱮ ᱨᱮᱭᱟᱲ ᱜᱟᱰᱟ ᱫᱷᱟᱨᱮ ᱨᱮ, ᱨᱮᱭᱟᱲ ᱜᱟᱰᱟ ᱫᱷᱟᱨᱮ ᱨᱮ, ᱪᱮᱞᱮ ᱪᱮᱬᱮ ᱥᱩᱭᱩᱲᱟᱫᱤ ᱥᱤᱸᱜᱟᱲ ᱛᱩᱨᱟ ᱨᱮ, ᱪᱮᱞᱮ ᱪᱮᱬᱮ ᱥᱩᱭᱩᱲᱟᱫᱤ ᱥᱤᱸᱜᱟᱲ ᱛᱩᱨᱟ ᱨᱮ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱟᱨ ᱱᱤᱭᱟᱹ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾